ᱦᱟᱞᱮᱞᱩᱭᱟ᱾ ᱟᱯᱮ ᱥᱟᱱᱟᱢ ᱠᱚ ᱦᱮᱢᱵᱨᱚᱢ Official NDS Production YouTube channel ᱛᱮ ᱥᱟᱹᱜᱩᱱ ᱫᱟᱨᱟᱢ᱾ ᱟᱨ ᱡᱚᱛᱚ ᱠᱚ ᱫᱩᱞᱟᱹᱲ ᱡᱤᱥᱩ ᱧᱩᱛᱩᱢ ᱛᱮ ᱡᱚᱦᱟᱨ᱾ ᱛᱚ ᱱᱤᱭᱟᱹ ᱥᱚᱢᱚᱭ ᱨᱮ ᱦᱚᱞᱟ ᱵᱚᱱ ᱵᱟᱲᱟᱭ ᱠᱮᱜᱼᱟ ᱡᱮ ᱪᱮᱫ ᱞᱮᱠᱟ ᱤᱥᱚᱨ ᱫᱚ ᱢᱟᱱᱣᱟ ᱵᱮᱱᱟᱣ ᱠᱟᱛᱮ ᱮᱫᱮᱱ ᱵᱟᱜᱽᱣᱟᱱ ᱛᱮ ᱤᱫᱤ ᱠᱮᱫᱮᱭᱟ ᱟᱨ ᱚᱸᱰᱮ ᱫᱚᱦᱚ ᱠᱮᱫᱮᱭᱟ ᱟᱨ ᱦᱩᱠᱩᱢᱮ ᱮᱢᱟᱫᱮ ᱛᱟᱦᱮᱸᱫ ᱡᱮ ᱚᱱᱟ ᱮᱫᱮᱱ ᱵᱟᱜᱽᱣᱟᱱ ᱵᱷᱤᱛᱤᱨ ᱨᱮᱱᱟᱜ ᱡᱚᱛᱚ ᱫᱟᱨᱮ ᱨᱮᱱᱟᱜ ᱡᱚ ᱡᱚᱢᱟ, ᱢᱤᱫᱴᱟᱝ ᱫᱟᱨᱮ ᱨᱮᱱᱟᱜ ᱫᱚ ᱟᱞᱚᱢ ᱡᱚᱢᱟ ᱢᱮᱱᱛᱮ ᱞᱟᱹᱭ ᱫᱮ ᱛᱟᱦᱮᱸᱫ᱾ ᱟᱨ ᱚᱱᱟ ᱫᱟᱨᱮ ᱨᱮᱱᱟᱜ ᱚᱠᱟ ᱦᱤᱞᱳᱜ ᱮᱢ ᱡᱚᱢᱟ, ᱤᱱᱟᱹ ᱦᱤᱞᱳᱜ ᱫᱚᱢ ᱜᱩᱡᱩᱜᱼᱟ, ᱱᱚᱣᱟ ᱠᱟᱛᱷᱟᱭ ᱢᱮᱛᱟᱫᱮ ᱛᱟᱦᱮᱸᱫ᱾ ᱵᱩᱡᱷᱟᱹᱣ? ᱛᱚ ᱛᱮᱦᱮᱧ ᱵᱚᱱ ᱵᱟᱲᱟᱭᱟ ᱡᱮ ᱡᱤᱥᱩ ᱢᱟᱹᱥᱤ ᱟᱫᱚᱢ ᱵᱟᱝᱟ, ᱯᱤᱞᱪᱩ ᱦᱟᱲᱟᱢ ᱮᱠᱞᱟ ᱜᱮ ᱥᱮ ᱟᱨᱦᱚᱸ ᱢᱟᱲᱟᱝ ᱥᱮᱫ ᱛᱷᱮᱵᱚ? ᱛᱚ ᱯᱤᱞᱪᱩ ᱦᱟᱲᱟᱢ, ᱤᱱᱟᱹ ᱯᱚᱨᱮ ᱟᱡᱤᱡ ᱮᱨᱟ, ᱵᱟᱝᱟ, ᱯᱤᱞᱪᱩ ᱵᱩᱰᱷᱤ, ᱛᱚ ᱩᱱᱤ ᱚᱠᱟ ᱞᱮᱠᱟᱛᱮ ᱵᱮᱱᱟᱣ ᱠᱮᱫᱮᱭᱟ, ᱚᱱᱟ ᱵᱚᱱ ᱵᱟᱲᱟᱭᱟ, ᱴᱷᱤᱠ ᱜᱮᱭᱟ᱾ 2 ᱨᱮᱭᱟᱜ 18, ᱥᱤᱨᱡᱚᱱ ᱯᱩᱛᱷᱤ 2 ᱯᱚᱨᱵᱚ 18 ᱯᱚᱫᱚ᱾ ᱱᱚᱰᱮ ᱢᱮᱱᱮᱜᱼᱟ, "ᱟᱨ ᱯᱨᱚᱵᱷᱩ ᱤᱥᱥᱚᱨᱮ ᱢᱮᱱ ᱠᱮᱜᱼᱟ, ᱢᱟᱱᱣᱟ ᱮᱥᱠᱟᱨ ᱛᱟᱦᱮᱱ ᱫᱚ ᱵᱟᱝ ᱵᱷᱟᱹᱜᱤᱭᱟ, ᱩᱱᱤ ᱞᱮᱠ ᱢᱤᱫᱴᱮᱡ ᱜᱚᱲᱚᱭᱤᱡ ᱤᱧ ᱵᱮᱱᱟᱣᱮᱭᱟ᱾" 19 ᱨᱮ, ᱠᱷᱟᱱ ᱯᱨᱚᱵᱷᱩ ᱤᱥᱥᱚᱨ ᱫᱚ ᱴᱟᱺᱰᱤ ᱨᱮᱱ ᱥᱟᱱᱟᱢ ᱡᱟᱱᱣᱟᱨ ᱠᱚ, ᱴᱷᱤᱠ ᱜᱮᱭᱟ, ᱴᱟᱺᱰᱤ ᱨᱮᱱ ᱥᱟᱱᱟᱢ ᱡᱟᱱᱣᱟᱨ ᱠᱚ, ᱤᱱᱟᱹ ᱞᱟᱦᱟ ᱨᱮᱱᱟᱜ, ᱚᱠᱟ ᱞᱟᱦᱟ ᱨᱮ? ᱡᱟ ᱟᱡᱤᱡ ᱡᱚᱴᱟᱣ ᱵᱟᱝ ᱜᱟᱛᱮ ᱵᱮᱱᱟᱣ ᱞᱟᱦᱟᱨᱮ, ᱛᱚ ᱤᱥᱥᱚᱨ ᱫᱚ ᱡᱚᱛᱚ ᱡᱤᱵᱚᱡᱚᱱᱛᱩ, ᱡᱤᱱᱛᱤ ᱯᱤᱯᱤᱲᱤᱝ, ᱡᱤᱵᱚᱡᱚᱱᱛᱩ, ᱡᱟᱱᱣᱟᱨ ᱠᱚ ᱥᱟᱱᱟᱢ ᱟᱡ ᱴᱷᱮᱱᱮ ᱟᱹᱜᱩ ᱠᱮᱫ ᱠᱚᱣᱟ᱾ ᱚᱠᱚᱭ ᱴᱷᱮᱱ? ᱟᱫᱟᱢ ᱴᱷᱮᱱ᱾ ᱟᱨ ᱪᱮᱫ ᱪᱮᱫ ᱮ ᱧᱩᱛᱩᱢ ᱠᱚᱣᱟ ᱢᱮᱱᱛᱮ, ᱟᱨ ᱡᱟᱦᱟᱸ ᱛᱤᱱᱟᱹᱜ ᱡᱤᱵᱚᱡᱚᱱᱛᱩ, ᱡᱤᱱᱛᱤ ᱯᱤᱯᱤᱲᱤᱝ, ᱟᱨ ᱡᱟᱦᱟᱸ ᱛᱤᱱᱟᱹᱜ ᱩᱰᱟᱹᱜ ᱠᱚ ᱟᱨ ᱞᱮᱧᱚᱜ ᱠᱚ, ᱴᱩᱰᱟᱹᱝ ᱠᱚ, ᱡᱚᱛᱚ ᱞᱮᱠᱟᱱ ᱠᱚ, ᱟᱨ ᱟᱫᱟᱢ ᱫᱚ ᱪᱤᱠᱟ ᱠᱮᱫ ᱠᱚᱣᱟᱭ? ᱧᱩᱛᱩᱢ ᱠᱮᱫ ᱠᱚᱣᱟᱭ᱾ ᱴᱷᱤᱠ ᱜᱮᱭᱟ, ᱟᱫᱚᱢ ᱪᱮᱫ ᱞᱮᱠᱟ ᱧᱩᱛᱩᱢ ᱠᱮᱫ ᱠᱚᱣᱟ, ᱚᱱᱠᱟ ᱜᱮ ᱱᱤᱛᱚᱜ ᱦᱚᱸ ᱟᱵᱚ ᱵᱚ ᱧᱩᱛᱩᱢ ᱛᱮᱵᱚ ᱦᱚᱦᱚ ᱟᱠᱚ ᱠᱟᱱᱟ᱾ ᱦᱮᱸ ᱪᱮ ᱵᱟᱝ? ᱱᱩᱭ ᱫᱚ ᱱᱩᱭ ᱠᱟᱱᱟᱭ, ᱦᱟᱹᱱᱤ ᱫᱚ ᱦᱟᱹᱱᱤ ᱠᱟᱱᱟᱭ᱾ ᱛᱚ ᱤᱱᱟᱹ ᱠᱟᱛᱮ 21 ᱨᱮ ᱡᱩᱫᱤ ᱵᱚᱱ ᱧᱮᱞᱟ, 2:21 ᱨᱮ, ᱠᱷᱟᱱ ᱯᱨᱚᱵᱷᱩ ᱤᱥᱥᱚᱨ ᱫᱚ ᱢᱟᱱᱣᱟ ᱨᱮᱭᱟᱜ ᱟᱪᱮᱛ ᱡᱟᱹᱯᱤᱫ ᱮ ᱯᱟᱲᱟᱣ ᱚᱪᱚ ᱠᱮᱫᱟ, ᱚᱱᱟᱛᱮ ᱩᱱᱤ ᱫᱚᱭ ᱡᱟᱹᱯᱤᱫ ᱠᱮᱫᱟ ᱟᱨ ᱩᱱᱤᱭᱟᱜ ᱢᱤᱫᱴᱮᱡ ᱯᱟᱸᱡᱟᱨᱮ ᱚᱰᱚᱠ ᱠᱮᱫᱟ ᱟᱨ ᱚᱱᱟ ᱵᱚᱫᱚᱞᱮ ᱡᱤᱞ ᱮᱥᱮᱫ ᱠᱮᱜᱼᱟ᱾ ᱟᱨ ᱯᱨᱚᱵᱷᱩ ᱤᱥᱥᱚᱨ ᱫᱚ ᱚᱱᱮ ᱢᱟᱱᱣᱟ ᱠᱷᱚᱱᱮ ᱚᱰᱚᱠ ᱠᱮᱫ ᱯᱟᱸᱡᱟ ᱨᱮᱱ ᱢᱤᱫᱴᱮᱝ ᱢᱟᱹᱡᱩᱭ ᱵᱮᱱᱟᱣ ᱠᱮᱫᱮᱭᱟ ᱟᱨ ᱢᱟᱱᱣᱟ ᱴᱷᱮᱱᱮ ᱟᱹᱜᱩ ᱠᱮᱫᱮᱭᱟ᱾ ᱠᱷᱟᱱ ᱜᱮ ᱢᱟᱱᱣᱟᱭ ᱢᱮᱱ ᱠᱮᱜᱼᱟ, "ᱱᱩᱭ ᱱᱤᱛ ᱫᱚ ᱤᱧ ᱡᱟᱝ ᱨᱮᱭᱟᱜ ᱡᱟᱝ ᱟᱨ ᱤᱧ ᱡᱤᱞ ᱨᱮᱭᱟᱜ ᱡᱤᱞ ᱜᱮ, ᱱᱩᱭ ᱫᱚ ᱢᱟᱹᱡᱩᱭ ᱧᱩᱢᱩᱜᱚᱜᱼᱟ, ᱮᱱᱛᱮ ᱦᱮᱨᱮᱞ ᱠᱷᱚᱱᱮ ᱚᱰᱚᱠ ᱟᱠᱟᱱᱟ᱾" ᱦᱮᱨᱮᱞ ᱠᱷᱚᱱᱮ ᱦᱟᱛᱟᱣ ᱚᱰᱚᱠ ᱟᱠᱟᱱᱟ, ᱱᱩᱭ ᱫᱚ ᱢᱟᱹᱡᱩᱭ ᱧᱩᱢᱩᱜᱚᱜᱼᱟ᱾ ᱢᱟᱹᱡᱩᱭ ᱧᱩᱢᱩᱜᱚᱜᱼᱟ᱾ ᱟᱨ ᱩᱱᱠᱤᱱ ᱫᱚ ᱢᱤᱫ ᱠᱮᱫ ᱠᱤᱱᱟᱭ᱾ ᱪᱮᱫ ᱞᱮᱠᱟ ᱮᱥᱠᱟᱨ ᱨᱮ ᱛᱟᱦᱮᱸ ᱠᱟᱱᱟ, ᱛᱚ ᱡᱚᱲ ᱠᱮᱫ ᱠᱤᱱᱟᱭ᱾ ᱤᱱᱟᱹ ᱯᱚᱨᱮ ᱡᱩᱫᱤ ᱮᱫᱮᱱ ᱵᱟᱜᱽᱣᱟᱱ ᱛᱮᱵᱚ ᱨᱩᱣᱟᱹᱲᱟ, ᱴᱷᱤᱠ ᱜᱮᱭᱟ, ᱡᱟᱦᱟᱸ ᱤᱥᱚᱨ ᱦᱩᱠᱩᱢᱮ ᱮᱢᱟᱫ ᱠᱤᱱ ᱛᱟᱦᱮᱸᱫ, ᱛᱚ ᱧᱮᱞ ᱫᱟᱲᱮᱭᱟᱜ ᱵᱚᱱ 3 ᱨᱮᱱᱟᱜ 1 ᱠᱷᱚᱱ ᱡᱩᱫᱤ ᱯᱟᱲᱦᱟᱣᱟ, ᱟᱨ ᱵᱤᱧ ᱫᱚ ᱯᱨᱚᱵᱷᱩ ᱤᱥᱚᱨᱮ ᱵᱮᱱᱟᱣ ᱠᱮᱫ ᱠᱚ ᱴᱟᱺᱰᱤ ᱨᱮᱱ ᱥᱟᱱᱟᱢ ᱡᱟᱱᱣᱟᱨ ᱠᱚ ᱠᱷᱚᱱ ᱥᱮᱭᱟᱱᱮ ᱛᱟᱦᱮᱸ ᱠᱟᱱᱟ᱾ ᱢᱤᱫᱴᱟᱝ ᱵᱤᱧ, ᱩᱱᱠᱩ ᱡᱚᱛᱚ ᱞᱮᱠᱟᱱ ᱡᱤᱵᱚ ᱡᱚᱱᱛᱩ ᱡᱟᱱᱣᱟᱨ ᱠᱚᱨᱮ ᱠᱷᱚᱱ ᱟᱹᱰᱤ ᱥᱮᱭᱟᱱᱟᱱ ᱜᱮ ᱛᱟᱦᱮᱸ ᱠᱟᱱᱟ, ᱥᱮᱭᱟᱱᱮ ᱛᱟᱦᱮᱸ ᱠᱟᱱᱟ᱾ ᱟᱨ ᱢᱟᱹᱡᱩᱭ ᱢᱮᱛᱟ ᱫᱮᱭᱟ, ᱪᱮᱫ ᱥᱟᱹᱨᱤᱜᱮ ᱤᱥᱚᱨ ᱫᱚᱭ ᱢᱮᱱ ᱟᱠᱟᱫᱼᱟ, ᱵᱟᱜᱽᱣᱟᱱ ᱨᱮᱭᱟᱜ ᱚᱠᱟᱴᱟᱜ ᱫᱟᱨᱮ ᱨᱮᱭᱟᱜ ᱜᱮ ᱟᱞᱚᱵᱤᱱ ᱡᱚᱢᱟ ᱢᱮᱱᱛᱮ? 2, ᱟᱨ ᱢᱟᱹᱡᱩ ᱫᱚᱭ ᱵᱤᱧᱮ ᱢᱮᱛᱟ ᱫᱮᱭᱟ, ᱵᱟᱜᱽᱣᱟᱱ ᱨᱮᱭᱟᱜ ᱫᱟᱨᱮ ᱠᱚ ᱨᱮᱭᱟᱜ ᱡᱚ ᱫᱚᱞᱤᱧ ᱡᱚᱢ ᱫᱟᱲᱮᱭᱟᱜ ᱜᱮᱭᱟ, ᱢᱮᱱᱠᱷᱟᱱ ᱛᱟᱞᱟ ᱵᱟᱜᱽᱣᱟᱱ ᱨᱮᱭᱟᱜ ᱢᱤᱫᱴᱮᱱ ᱫᱟᱨᱮ ᱨᱮᱭᱟᱜ ᱡᱚ ᱨᱮᱭᱟᱜ ᱫᱚ ᱤᱥᱚᱨᱮ ᱢᱮᱱ ᱟᱠᱟᱫᱟ, ᱚᱱᱟ ᱫᱚ ᱟᱞᱚᱵᱤᱱ ᱡᱚᱢᱟ ᱟᱨ ᱡᱚᱴᱮᱫ ᱦᱚᱸ, ᱥᱚᱨᱤ, ᱡᱚᱴᱮᱫ ᱦᱚᱸ ᱟᱞᱚᱵᱤᱱ ᱡᱚᱴᱮᱫᱟ᱾ ᱴᱷᱤᱠ ᱜᱮᱭᱟ? ᱠᱷᱟᱱ ᱵᱤᱱ ᱜᱩᱡᱩᱜᱼᱟ᱾ ᱡᱩᱫᱤ ᱵᱤᱱ ᱡᱚᱢᱟ ᱟᱨ ᱵᱤᱱ ᱡᱚᱴᱮᱫᱟ, ᱮᱱᱠᱷᱟᱱ ᱵᱤᱱ ᱜᱩᱡᱩᱜᱼᱟ᱾ 4 ᱨᱮ, ᱠᱷᱟᱱ ᱜᱮ ᱵᱤᱧ ᱫᱚ ᱢᱟᱹᱡᱩᱭ ᱢᱮᱛᱟ ᱫᱮᱭᱟ, ᱵᱟᱝ, ᱵᱟᱹᱵᱤᱱ ᱜᱩᱡᱩᱜᱼᱟ᱾ ᱮᱱᱛᱮ ᱤᱥᱚᱨᱮ ᱵᱟᱲᱟᱭᱟ, ᱚᱱᱟ ᱨᱮᱭᱟᱜ ᱵᱤᱱ ᱡᱚᱢ ᱞᱮᱠᱷᱟᱱ, ᱥᱚᱨᱤ, ᱡᱚᱢ ᱞᱮ ᱦᱤᱞᱳᱜ ᱢᱮᱫ ᱫᱚ ᱥᱟᱲᱚᱜ ᱛᱟᱹᱵᱤᱱᱟ ᱟᱨ ᱤᱥᱚᱨ ᱞᱮᱠ ᱵᱤᱱ ᱦᱩᱭᱩᱜᱼᱟ, ᱵᱳᱜᱮ ᱵᱟᱹᱲᱤᱡᱟᱜ ᱵᱟᱲᱟᱭ ᱩᱨᱩᱢᱟ ᱢᱮᱱ᱾ ᱵᱳᱜᱮ ᱵᱟᱹᱲᱤᱡᱟᱜ ᱵᱤᱱ ᱵᱟᱲᱟᱭ ᱫᱟᱲᱮᱭᱟᱜᱼᱟ᱾ ᱱᱚᱣᱟ ᱠᱟᱛᱷᱟ ᱵᱤᱧᱮ ᱢᱮᱱ ᱠᱮᱜᱼᱟ᱾ ᱩᱱᱤ ᱵᱤᱧ ᱫᱚ ᱚᱠᱚᱭ ᱛᱟᱦᱮᱸ ᱠᱟᱱᱟ? ᱥᱚᱭᱛᱟᱱ᱾ ᱩᱱᱤ ᱥᱚᱭᱛᱟᱱ ᱫᱚ ᱚᱠᱚᱭ ᱠᱟᱱᱟᱭ? ᱵᱟᱵᱚᱱ ᱵᱟᱲᱟᱭᱟ᱾ ᱥᱚᱭᱛᱟᱱ ᱫᱚ, ᱩᱱᱤ ᱦᱚᱸ ᱤᱥᱚᱨ ᱜᱮ ᱵᱮᱱᱟᱣ ᱞᱮᱫ ᱛᱟᱦᱮᱸᱫ᱾ ᱥᱚᱭᱛᱟᱱ ᱫᱚ ᱵᱟᱝ ᱛᱟᱦᱮᱸ ᱠᱟᱱᱟᱭ, ᱩᱱᱤ ᱫᱚ ᱤᱥᱚᱨᱟᱜ ᱢᱤᱫᱴᱟᱝ ᱫᱩᱛ ᱮ ᱛᱟᱦᱮᱸ ᱠᱟᱱᱟ ᱟᱨ ᱟᱹᱰᱤ ᱢᱟᱨᱟᱝ ᱫᱩᱛ ᱮ ᱛᱟᱦᱮᱸ ᱠᱟᱱᱟ ᱩᱱᱤ ᱫᱚ, ᱵᱩᱡᱷᱟᱹᱣ? ᱛᱚ ᱚᱱᱛᱮ ᱫᱚ ᱵᱟᱝ, ᱟᱵᱚᱣᱟᱜ ᱠᱟᱛᱷᱟ ᱫᱚ ᱱᱚᱣᱟ ᱠᱟᱱᱟ ᱡᱮ ᱵᱤᱧ ᱫᱚ ᱩᱱᱤ ᱪᱤᱠᱟ ᱠᱮᱫᱮᱭᱟᱭ? ᱢᱮᱛᱟ ᱫᱮᱭᱟᱭ, ᱵᱟᱝᱟ, ᱵᱚᱨᱚᱱ ᱵᱤᱱ ᱡᱚᱢ ᱟᱠᱟᱫ ᱠᱷᱟᱱ ᱟᱹᱵᱤᱱᱟᱜ ᱢᱮᱫ ᱫᱚ ᱥᱟᱲᱚᱜ ᱛᱟᱹᱵᱤᱱᱟ, ᱤᱥᱚᱨ ᱞᱮᱠᱟᱱ ᱜᱮᱭᱟᱱ ᱦᱚᱲ ᱵᱤᱱ ᱦᱩᱭᱩᱜᱼᱟ, ᱤᱥᱚᱨ ᱞᱮᱠᱟᱱ ᱟᱹᱵᱤᱱᱟᱜ ᱵᱩᱫᱷᱤ ᱦᱚᱸ ᱦᱩᱭᱩᱜ ᱜᱮᱭᱟ᱾ ᱱᱚᱣᱟ ᱠᱟᱛᱷᱟᱭ ᱢᱮᱱ ᱠᱮᱜᱼᱟ᱾ ᱚᱠᱚᱭ? ᱵᱤᱧ᱾ ᱟᱫᱚ ᱢᱟᱹᱡᱩ ᱪᱮᱫ ᱢᱮᱱ ᱠᱮᱜᱼᱟ? ᱢᱟᱹᱡᱩᱭ ᱢᱮᱱ ᱠᱮᱜᱼᱟ, ᱧᱮᱞ ᱫᱟᱲᱮ ᱫᱚ ᱡᱚᱢᱟᱜ ᱞᱟᱹᱜᱤᱫ ᱵᱷᱟᱜᱮ ᱜᱮᱭᱟ ᱟᱨ ᱢᱮᱫ ᱞᱟᱹᱜᱤᱫ ᱦᱟᱸᱥ ᱜᱮ, ᱟᱨ ᱫᱟᱨᱮ ᱫᱚ ᱟᱹᱠᱤᱞ ᱧᱟᱢ ᱞᱟᱹᱜᱤᱫ ᱟᱹᱠᱤᱞ ᱧᱟᱢ ᱞᱟᱹᱜᱤᱫ ᱥᱟᱥᱱᱟᱣᱟᱜ ᱜᱮ ᱠᱷᱟᱱ ᱩᱱᱤ ᱫᱚ ᱚᱱᱟ ᱫᱟᱨᱮ ᱨᱮᱭᱟᱜ ᱦᱟᱛᱟᱣ ᱠᱟᱛᱮ ᱡᱚᱢ ᱠᱮᱫᱟ ᱟᱨ ᱥᱚᱸᱜᱮ ᱛᱮᱱ ᱡᱟᱶᱟᱭ ᱛᱟᱭ ᱦᱚᱸᱭ ᱮᱢᱟᱫᱮᱭᱟ᱾ ᱵᱟᱱᱟ ᱦᱚᱲ ᱠᱤᱱ ᱡᱚᱢ ᱠᱮᱜᱼᱟ, ᱟᱡ ᱮ ᱡᱚᱢ ᱠᱮᱜᱼᱟ, ᱥᱟᱶᱛᱮ ᱟᱡ ᱡᱟᱶᱟᱭ ᱦᱚᱸᱭ ᱮᱢᱟᱫᱮᱭᱟ᱾ ᱯᱟᱹᱦᱤᱞ ᱛᱮ ᱦᱩᱠᱩᱢ ᱫᱚ ᱚᱠᱚᱭ ᱮᱢᱟᱫᱮ ᱛᱟᱦᱮᱸᱫ? ᱟᱡ ᱡᱟᱶᱟᱭ ᱜᱮ ᱮᱢᱟᱫᱮ ᱛᱟᱦᱮᱸᱫ, ᱤᱥᱚᱨ ᱟᱡ ᱡᱟᱶᱟᱭ ᱜᱮ ᱮᱢᱟᱫᱮ ᱛᱟᱦᱮᱸᱫ᱾ ᱢᱮᱱᱠᱷᱟᱱ ᱪᱮᱫᱟᱜ ᱟᱡ ᱦᱩᱱᱟᱹᱝ ᱢᱮᱱ ᱠᱮᱭᱟ ᱦᱩᱱᱟᱹᱝ, "ᱟᱢ ᱡᱚᱢ ᱠᱮᱜᱼᱟᱢ, ᱱᱚᱣᱟ ᱫᱚ ᱤᱥᱚᱨ ᱢᱟᱱᱟ ᱟᱠᱟᱫ, ᱤᱧ ᱫᱚ ᱵᱟᱹᱧ ᱡᱚᱢᱟ ᱦᱩᱱᱟᱹᱝ"? ᱪᱮᱫᱟᱜ? ᱡᱩᱫᱤ ᱯᱟᱹᱪᱷᱞᱟᱹ ᱵᱚ ᱨᱩᱣᱟᱹᱲᱟ 2 ᱨᱮᱱᱟᱜ 25 ᱵᱚᱱ ᱯᱟᱲᱦᱟᱣ, ᱥᱚᱨᱤ, 24 ᱡᱩᱫᱤ ᱯᱟᱲᱦᱟᱣ, ᱚᱸᱰᱮ ᱢᱮᱱᱮᱜᱼᱟ, ᱚᱱᱟ ᱤᱭᱟᱹᱛᱮ ᱦᱮᱨᱮᱞ ᱫᱚ ᱮᱸᱜᱟᱛ ᱟᱯᱟᱛ ᱵᱟᱹᱜᱤ ᱠᱟᱛᱮ ᱟᱡ ᱨᱤᱱᱤᱡ ᱛᱩᱞᱩᱡ ᱞᱟᱴᱠᱟᱣ ᱟᱠᱟᱱᱮ ᱛᱟᱦᱮᱱᱟ᱾ ᱚᱱᱟ ᱤᱫᱤ ᱠᱟᱛᱮ ᱜᱮ ᱪᱮᱫᱟᱜ ᱡᱮ ᱩᱱᱤ ᱡᱟᱦᱟᱸᱭ ᱢᱟᱹᱡᱷᱩ ᱠᱟᱱᱟᱭ, ᱡᱟᱦᱟᱸᱭ ᱦᱩᱠᱩᱢ ᱨᱟᱹᱯᱩᱫ ᱠᱮᱜᱼᱟᱭ, ᱡᱟᱦᱟᱸ ᱚᱱᱟ ᱡᱚ ᱵᱟᱝ ᱡᱚᱢ ᱨᱮᱱᱟᱜ ᱛᱟᱦᱮᱸ ᱠᱟᱱᱟ, ᱢᱮᱱᱠᱷᱟᱱ ᱚᱱᱟ ᱫᱚ ᱩᱱᱤ ᱵᱤᱧᱟᱜ ᱠᱟᱛᱷᱟ ᱞᱮᱠᱟᱛᱮ ᱡᱚᱢ ᱠᱮᱜᱼᱟᱭ, ᱛᱚ ᱟᱫᱚᱢ ᱦᱚᱸ ᱚᱱᱟ ᱡᱚᱢ ᱦᱩᱭᱟᱫ ᱫᱮᱭᱟ᱾ ᱪᱮᱫᱟᱜ? ᱟᱡᱟᱜ ᱡᱤᱞ ᱠᱷᱚᱱ ᱡᱤᱞ ᱠᱟᱱᱟᱭ, ᱟᱡᱟᱜ ᱡᱟᱝ ᱠᱷᱚᱱ ᱡᱟᱝ ᱠᱟᱱᱟᱭ, ᱪᱮᱫᱟᱜ ᱵᱟᱭ ᱡᱚᱢᱟ? 8 ᱨᱮ ᱢᱮᱱᱮᱫ ᱠᱟᱱᱟ ᱡᱮ ᱛᱤᱱ ᱡᱚᱦᱚᱜ ᱤᱥᱚᱨ ᱦᱚᱦᱚᱭᱮᱫ ᱛᱟᱦᱮᱸ ᱠᱟᱱᱟ, ᱡᱮ ᱩᱱ ᱡᱚᱦᱚᱜ ᱫᱚ ᱟᱫᱚᱢ ᱟᱨ ᱦᱟᱣᱟ ᱫᱚᱠᱤᱱ ᱪᱤᱠᱟᱹᱭᱮᱱᱟ? ᱩᱠᱩᱭᱮᱱᱟ ᱠᱤᱱ᱾ ᱪᱮᱫᱟᱜ ᱠᱤᱱ ᱩᱠᱩᱭᱮᱱᱟ? ᱩᱱᱠᱤᱱ ᱫᱚᱠᱤᱱ ᱩᱠᱩᱭᱮᱱᱟ, ᱟᱹᱠᱤᱱ ᱠᱤᱱ ᱵᱟᱲᱟᱭ ᱫᱟᱲᱮᱭᱟᱜ ᱠᱟᱱᱟ ᱡᱮ ᱟᱹᱠᱤᱱ ᱫᱚ ᱠᱤᱱ ᱵᱷᱩᱞ ᱟᱠᱟᱫ, ᱟᱹᱠᱤᱱᱟᱜ ᱢᱮᱫ ᱫᱚ ᱢᱟᱨᱥᱟᱞ ᱮᱱ ᱛᱟᱹᱠᱤᱱᱟ᱾ ᱟᱨ ᱟᱹᱠᱤᱱ ᱛᱮᱠᱤᱱ ᱧᱮᱞᱚᱜ ᱠᱟᱱ ᱛᱟᱦᱮᱸ ᱠᱟᱱᱟ ᱡᱮ ᱟᱹᱠᱤᱱᱟᱜ ᱦᱚᱲᱢᱚ ᱨᱮᱫᱚ ᱵᱚᱥᱛᱨᱚ ᱫᱚ ᱵᱟᱝ ᱛᱟᱦᱮᱸ ᱠᱟᱱᱟ, ᱞᱩᱜᱽᱲᱤ ᱫᱚ ᱵᱟᱝ ᱛᱟᱦᱮᱸ ᱠᱟᱱᱟ, ᱮᱠᱮᱱ ᱦᱚᱲᱢᱚ ᱠᱤᱱ ᱛᱟᱦᱮᱸ ᱠᱟᱱᱟ᱾ ᱚᱱᱟ ᱤᱫᱤ ᱠᱟᱛᱮ ᱟᱹᱠᱤᱱ ᱫᱚᱠᱤᱱ ᱛᱤᱱ ᱡᱚᱦᱚᱜ ᱚᱱᱟ ᱡᱚ ᱠᱤᱱ ᱡᱚᱢ ᱠᱮᱫ ᱯᱚᱨᱮ ᱟᱹᱠᱤᱱᱟᱜ ᱢᱮᱫ ᱫᱚ ᱥᱟᱲ ᱮᱱ ᱛᱟᱹᱠᱤᱱᱟ, ᱢᱟᱨᱥᱟᱞ ᱮᱱ ᱛᱟᱹᱠᱤᱱᱟ, ᱠᱤᱱ ᱢᱮᱫ ᱯᱷᱟᱨᱪᱟ ᱠᱮᱜᱼᱟ ᱠᱤᱱ ᱡᱮ ᱟᱹᱠᱤᱱ ᱠᱤᱱ ᱧᱮᱞᱚᱜ ᱠᱟᱱᱟ, ᱩᱱ ᱡᱚᱦᱚᱜ ᱫᱚ ᱮᱠᱮᱱ ᱦᱚᱲᱢᱚ ᱜᱮᱭᱟ ᱠᱤᱱ᱾ ᱚᱱᱟ ᱤᱫᱤ ᱠᱟᱛᱮ ᱩᱱᱠᱤᱱ ᱫᱚ ᱞᱟᱡᱟᱣ ᱮᱱᱟ ᱠᱤᱱ ᱟᱨ ᱚᱱᱟ ᱞᱚᱣᱟ ᱰᱷᱟᱹᱨᱣᱟᱹᱜ ᱠᱤᱱ ᱯᱮᱴᱮᱡ ᱠᱮᱜᱼᱟ ᱟᱨ ᱠᱤᱱ ᱪᱤᱠᱟᱹ ᱠᱮᱜᱼᱟ, ᱚᱱᱟ ᱛᱮᱠᱤᱱ ᱟᱹᱠᱤᱱ ᱞᱟᱡᱟᱣ ᱠᱤᱱ ᱮᱥᱮᱫ ᱠᱮᱜᱼᱟ᱾ ᱛᱚ ᱠᱷᱟᱱ ᱛᱤᱱᱨᱮ ᱤᱥᱚᱨᱮ ᱦᱚᱦᱚ ᱠᱮᱜᱼᱟ, ᱠᱷᱟᱱ ᱯᱨᱚᱵᱷᱩ ᱤᱥᱚᱨ ᱫᱚ ᱢᱟᱱᱣᱟ ᱦᱚᱦᱚ ᱟᱫᱮ ᱛᱮᱭᱮ ᱢᱮᱛᱟ ᱫᱮᱭᱟ, ᱱᱚᱣᱟ ᱨᱮ ᱵᱩᱡᱷᱟᱹᱣ, "ᱚᱠᱟᱨᱮ ᱢᱮᱱᱟᱢᱟ?" 10 ᱨᱮ ᱟᱫᱚᱭ ᱢᱮᱱ ᱠᱮᱫᱟ, "ᱟᱢᱟᱜ ᱥᱚᱵᱫᱚᱧ ᱟᱸᱡᱚᱢ ᱠᱮᱫᱟ ᱵᱟᱜᱽᱣᱟᱱ ᱨᱮ, ᱟᱨᱤᱧ ᱵᱚᱛᱚᱨᱮᱱᱟ, ᱤᱧᱤᱧ ᱩᱞᱩᱝ ᱜᱮ ᱤᱭᱟᱹᱛᱮ ᱟᱫᱚᱧ ᱩᱠᱩᱭᱮᱱᱟ᱾" ᱩᱞᱩᱝ ᱜᱮ ᱤᱭᱟᱹᱛᱮ ᱩᱱᱤ ᱫᱚ ᱵᱚᱛᱚᱨᱮᱱᱟᱭ, ᱞᱟᱡᱟᱣ ᱮᱱᱟᱭ, ᱟᱨᱮ ᱩᱠᱩᱭᱮᱱᱟ᱾ ᱚᱠᱚᱭ ᱠᱷᱚᱱ? ᱤᱥᱚᱨ ᱠᱷᱚᱱ᱾ ᱩᱱᱟᱹᱜ ᱫᱤᱱ ᱪᱮᱫᱟᱜ ᱵᱟᱭ ᱵᱚᱛᱚᱨᱚᱜ ᱠᱟᱱ ᱛᱟᱦᱮᱸ ᱠᱟᱱᱟ? ᱵᱟᱭ ᱞᱟᱡᱟᱜ ᱠᱟᱱ ᱛᱟᱦᱮᱸ ᱪᱮᱫᱟᱜ? ᱟᱡ ᱴᱷᱮᱱ ᱩᱱ ᱡᱚᱦᱚᱜ ᱚᱱᱟ ᱢᱮᱫ ᱢᱟᱨᱥᱟᱞ ᱵᱟᱝ ᱛᱟᱦᱮᱸ ᱠᱟᱱᱟ᱾ ᱛᱚ ᱚᱱᱟ ᱡᱚ ᱡᱚᱢ ᱤᱫᱤ ᱠᱟᱛᱮ ᱟᱡᱟᱜ ᱢᱮᱫ ᱫᱚ ᱥᱟᱲ ᱮᱱᱟ᱾ ᱡᱟᱦᱟᱸ ᱵᱤᱧ ᱮ ᱢᱮᱛᱟᱫ ᱠᱤᱱ ᱛᱟᱦᱮᱸ, ᱱᱚᱣᱟ ᱵᱤᱱ ᱡᱚᱢ ᱠᱷᱟᱱ ᱢᱮᱫ ᱥᱟᱲᱚᱜᱼᱟ, ᱤᱥᱚᱨ ᱞᱮᱠᱟ ᱜᱮᱭᱟᱱ ᱵᱤᱱ ᱦᱩᱭᱩᱜᱼᱟ᱾ ᱛᱚ ᱡᱚᱢ ᱤᱫᱤ ᱠᱟᱛᱮ ᱩᱱᱤᱭᱟᱜ ᱢᱮᱫ ᱫᱚ ᱪᱤᱠᱟᱹᱭᱮᱱᱟ? ᱥᱟᱲ ᱮᱱ ᱛᱟᱭᱟ᱾ ᱚᱱᱟ ᱤᱫᱤ ᱠᱟᱛᱮ ᱩᱱᱤ ᱫᱚ ᱵᱟᱲᱟᱭ ᱫᱟᱲᱮᱭᱟᱜᱼᱟ ᱡᱮ ᱩᱞᱩᱢ ᱜᱮᱭᱟᱭ ᱢᱮᱱᱛᱮ᱾ ᱟᱫᱚᱭ ᱢᱮᱱ ᱠᱮᱫᱟ, ᱚᱠᱚᱭ ᱞᱟᱹᱭᱟᱫ ᱢᱮᱭᱟ? ᱤᱥᱚᱨᱮ ᱢᱮᱱ ᱠᱮᱜᱼᱟ, ᱚᱠᱚᱭ ᱞᱟᱹᱭᱟᱫ ᱢᱮᱭᱟ ᱩᱞᱩᱢ ᱜᱮᱭᱟᱢ ᱢᱮᱱᱛᱮ? ᱚᱱᱟ ᱫᱟᱨᱮ ᱨᱮᱭᱟᱜ ᱮᱢ ᱡᱚᱢ ᱠᱮᱫᱟ ᱥᱮ ᱪᱮᱫ? ᱚᱠᱟᱴᱟᱜ ᱨᱮᱭᱟᱜ ᱤᱧ ᱦᱩᱠᱩᱢᱟᱫ ᱢᱮ ᱛᱟᱦᱮᱸ ᱠᱟᱱ ᱟᱞᱚᱢ ᱡᱚᱢᱟ ᱢᱮᱱᱛᱮ? 12᱾ ᱠᱷᱟᱱ ᱟᱫᱚᱢ ᱫᱚᱭ ᱢᱮᱱ ᱠᱮᱫᱟ, ᱯᱤᱞᱪᱩ ᱦᱟᱲᱟᱢ ᱱᱟᱜ ᱢᱮᱱ ᱠᱮᱫᱟ, ᱱᱩᱭ ᱢᱟᱹᱡᱩ ᱚᱱᱮ ᱩᱱᱤ, ᱩᱱᱤᱢ ᱮᱢᱟ ᱠᱟᱫᱮ ᱤᱧ ᱛᱩᱞᱩᱡ ᱛᱟᱦᱮᱱ ᱢᱮᱱᱛᱮ, ᱩᱱᱤᱜᱮ ᱚᱱᱟ ᱫᱟᱨᱮ ᱨᱮᱭᱟᱜ ᱮ ᱮᱢᱟᱫᱤᱧᱟ, ᱟᱫᱚᱧ ᱡᱚᱢ ᱠᱮᱫᱟ᱾ ᱠᱷᱟᱱ ᱜᱮ ᱯᱨᱚᱵᱷᱩ ᱤᱥᱚᱨ ᱫᱚᱭ ᱢᱟᱹᱡᱩᱭ ᱢᱮᱛᱟ ᱫᱮᱭᱟ, ᱱᱚᱣᱟ ᱫᱚ ᱪᱮᱫ ᱮᱢ ᱪᱮᱠᱟ ᱠᱮᱫᱟ? ᱟᱨ ᱢᱟᱹᱡᱩ ᱫᱚᱭ ᱢᱮᱱ ᱠᱮᱫᱟ, ᱵᱤᱧᱮ ᱵᱩᱞᱟᱹᱣ ᱠᱤᱫᱤᱧᱟ᱾ ᱚᱠᱚᱭ? ᱵᱤᱧᱮ ᱵᱩᱞᱟᱹᱣ ᱠᱤᱫᱤᱧᱟ᱾ ᱴᱷᱤᱠ ᱜᱮᱭᱟ, ᱵᱤᱧᱮ ᱵᱩᱞᱟᱹᱣ ᱠᱤᱫᱤᱧᱟ ᱢᱮᱱᱮᱜᱼᱟ, ᱚᱱᱟᱛᱤᱧ ᱡᱚᱢ ᱠᱮᱫᱟ᱾ ᱠᱷᱟᱱ ᱩᱱᱤ, ᱥᱚᱨᱤ, 14, ᱠᱷᱟᱱ ᱜᱮ ᱯᱨᱚᱵᱷᱩ ᱤᱥᱚᱨ ᱫᱚ ᱵᱤᱧᱮ ᱢᱮᱛᱟ ᱫᱮᱭᱟ, ᱟᱢ ᱱᱚᱣᱟᱢ ᱱᱚᱝᱠᱟ ᱠᱮᱫ ᱛᱮ ᱥᱟᱱᱟᱢ ᱟᱹᱥᱩᱞ ᱡᱟᱱᱣᱟᱨ ᱟᱨ ᱥᱟᱱᱟᱢ ᱵᱤᱨ ᱡᱟᱱᱣᱟᱨ ᱠᱚ ᱠᱷᱚᱱᱮᱢ ᱥᱟᱨᱟᱯᱟᱱ ᱜᱮᱭᱟ᱾ ᱳᱠᱮ, ᱤᱥᱚᱨ ᱫᱚ ᱥᱟᱨᱟᱯᱟ ᱫᱮᱭᱟ ᱵᱤᱧᱮ, ᱞᱟᱡ ᱛᱮᱢ ᱞᱮᱧ ᱪᱟᱞᱟᱜ ᱟᱨ ᱫᱷᱩᱲᱤᱢ ᱡᱚᱢᱟ ᱡᱤᱣᱤᱫ ᱡᱚᱱᱚᱢ ᱜᱮ᱾ ᱞᱟᱡ ᱛᱮᱢ ᱞᱮᱧ ᱪᱟᱞᱟᱜᱼᱟ ᱟᱨ ᱫᱷᱩᱲᱤᱢ ᱡᱚᱢᱟ ᱡᱤᱣᱤᱫ ᱡᱟᱱᱟᱢ ᱜᱮ᱾ ᱳᱠᱮ, ᱛᱚ ᱚᱱᱟ ᱫᱚ ᱥᱟᱨᱟᱯ ᱮ ᱮᱢᱟ ᱫᱮᱭᱟ ᱩᱱᱤ ᱵᱤᱧ᱾ ᱴᱷᱤᱠ ᱜᱮᱭᱟ, ᱩᱱᱤ ᱵᱤᱧ ᱥᱟᱨᱟᱯ ᱮ ᱮᱢᱟ ᱫᱮᱭᱟ᱾ ᱛᱚᱵᱮ ᱵᱚᱭᱦᱟ, ᱧᱮᱞ ᱠᱮᱜᱼᱟ ᱵᱚᱱ ᱛᱮᱦᱮᱧᱟᱜ ᱠᱟᱛᱷᱟ ᱛᱚ ᱱᱚᱰᱮ ᱜᱮ᱾ ᱛᱚ ᱯᱟᱨᱴ 3 ᱧᱮᱞ ᱞᱟᱹᱜᱤᱫ ᱛᱮ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱯᱮ, ᱥᱮᱭᱟᱨ ᱯᱮ, ᱞᱟᱭᱤᱠ ᱯᱮ ᱟᱨ ᱠᱚᱢᱮᱱᱴ ᱯᱮ᱾ ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱫᱼᱟ ᱚᱱᱟ ᱤᱫᱤ ᱠᱟᱛᱮ ᱠᱚᱢᱮᱱᱴ ᱟᱞᱚ ᱯᱮ ᱦᱤᱲᱤᱧᱟ, ᱞᱟᱭᱤᱠ ᱟᱞᱚ ᱯᱮ ᱦᱤᱲᱤᱧᱟ ᱟᱨ ᱡᱚᱴᱟᱣ ᱜᱟᱛᱮ ᱠᱚ ᱥᱮᱭᱟᱨ ᱠᱚ ᱞᱟᱹᱜᱤᱫ ᱫᱚ ᱟᱞᱚ ᱯᱮ ᱦᱤᱲᱤᱧᱟ᱾ ᱳᱠᱮ, ᱯᱨᱚᱵᱷᱩ ᱟᱥᱤᱥ ᱟᱯᱮ ᱢᱟ ᱟᱨᱮ ᱜᱚᱲᱚ ᱟᱯᱮ ᱢᱟ ᱟᱨ ᱦᱤᱡᱩᱜ ᱠᱟᱱ ᱫᱤᱱ ᱨᱮ ᱯᱟᱨᱴ 3 ᱧᱮᱞ ᱞᱟᱹᱜᱤᱫ ᱛᱮ ᱟᱯᱮ ᱛᱟᱺᱜᱤ ᱨᱮ ᱛᱟᱦᱮᱱ ᱯᱮ᱾ ᱯᱨᱚᱵᱷᱩᱣᱟᱜ ᱥᱟᱹᱨᱤ ᱠᱟᱛᱷᱟ, ᱯᱨᱚᱵᱷᱩᱣᱟᱜ ᱥᱟᱹᱨᱤ ᱥᱤᱨᱡᱚᱱ ᱠᱟᱛᱷᱟ ᱛᱚ ᱢᱟᱱᱣᱟ ᱠᱚᱣᱟᱜ ᱵᱟᱲᱟᱭ ᱟᱹᱰᱤ ᱞᱟᱹᱠᱛᱤᱭᱟᱱᱟᱜ ᱠᱟᱱᱟ᱾ ᱦᱟᱞᱮᱞᱩᱭᱟ᱾ ᱡᱩᱫᱤ ᱱᱚᱣᱟ ᱵᱚᱱ ᱵᱟᱲᱟᱭᱟ, ᱮᱱᱠᱷᱟᱱ ᱥᱟᱹᱨᱤᱭᱟᱜ ᱚᱠᱟ, ᱚᱱᱟ ᱵᱟᱲᱟᱭ ᱫᱟᱲᱮᱭᱟᱜ ᱵᱚᱱ᱾ ᱟᱨ ᱱᱚᱣᱟ ᱧᱩᱛᱟᱹᱛ ᱨᱮᱱᱟᱜ ᱫᱷᱤᱨᱤ, ᱫᱟᱨᱮ, ᱠᱟᱴ ᱮᱢᱟᱱ ᱛᱮᱢᱟᱱᱟᱜ ᱥᱮᱵᱟ ᱵᱟᱵᱚᱱ ᱪᱟᱞᱟᱜᱼᱟ᱾ ᱪᱮᱫᱟᱜ? ᱡᱩᱫᱤ ᱥᱟᱹᱨᱤᱭᱟᱜ ᱵᱟᱲᱟᱭᱟ, ᱮᱱᱠᱷᱟᱱ ᱥᱟᱹᱨᱤᱭᱟᱜ ᱫᱚ ᱟᱢᱮ ᱥᱟᱹᱫᱷᱤᱱ ᱢᱮᱭᱟᱭ᱾ ᱴᱷᱤᱠ ᱜᱮᱭᱟ, ᱥᱟᱹᱨᱤᱭᱟᱜ ᱮ ᱥᱟᱹᱫᱷᱤᱱ ᱢᱮᱭᱟ᱾ ᱛᱚ ᱞᱟᱦᱟ ᱥᱮᱫ ᱦᱤᱡᱩᱜ ᱠᱟᱱ ᱫᱤᱱ ᱨᱮ ᱟᱨ ᱵᱚᱱ ᱧᱮᱞ ᱫᱟᱲᱮᱭᱟᱜᱼᱟ ᱡᱮ ᱤᱥᱚᱨᱟᱜ ᱥᱟᱹᱨᱤ ᱠᱟᱛᱷᱟ, ᱥᱟᱹᱨᱤ ᱥᱤᱨᱡᱚᱱ ᱠᱟᱛᱷᱟ, ᱤᱱᱟᱹ ᱯᱚᱨᱮ ᱪᱮᱫ ᱦᱩᱭᱩᱜ ᱠᱟᱱᱟ? ᱢᱟᱱᱣᱟ ᱯᱟᱯ ᱠᱮᱜᱼᱟᱭ, ᱵᱷᱩᱞ ᱠᱮᱜᱼᱟᱭ, ᱤᱱᱟᱹ ᱯᱚᱨᱮ ᱵᱤᱧ ᱢᱟᱭ ᱥᱟᱨᱟᱯ ᱟᱫᱮᱭᱟ, ᱞᱟᱡ ᱛᱮᱢ ᱞᱮᱧ ᱪᱟᱞᱟᱜ, ᱢᱮᱱᱠᱷᱟᱱ ᱢᱟᱱᱣᱟ ᱫᱚ ᱥᱟᱨᱟᱯ ᱫᱚ ᱪᱮᱫ ᱠᱟᱱᱟ, ᱠᱩᱲᱤᱭᱟᱜ ᱥᱟᱨᱟᱯ ᱪᱮᱫ ᱠᱟᱱᱟ, ᱚᱱᱟ ᱤᱫᱤ ᱠᱟᱛᱮ ᱞᱟᱦᱟ ᱥᱮᱫ ᱵᱚᱱ ᱧᱮᱞ ᱫᱟᱲᱮᱭᱟᱜᱼᱟ᱾ ᱦᱟᱞᱮᱞᱩᱭᱟ, ᱯᱨᱚᱵᱷᱩᱭ ᱟᱥᱤᱥ ᱟᱯᱮ ᱢᱟ᱾